ᱢᱟᱨᱟᱝ ᱵᱩᱨᱩ, ᱡᱚ ᱵᱚᱞᱮ ᱩᱱᱠᱩ ᱡᱮᱱ ᱫᱷᱚᱨᱚᱢ ᱵᱟᱞᱟ ᱦᱚᱲ ᱱᱩᱠᱩ ᱠᱚ ᱠᱟᱵᱽᱡᱟᱣ ᱠᱟᱫᱟ᱾ ᱱᱤᱭᱟᱹ ᱵᱟᱨᱮᱛᱮ ᱡᱟᱦᱟᱸ ᱡᱟᱱᱠᱟᱨᱤᱢ ᱵᱟᱰᱟᱭᱟ? ᱟᱪᱪᱷᱟ, ᱤᱥᱠᱮ ᱫᱚ ᱱᱚᱣᱟ ᱠᱚ ᱢᱮᱱ ᱞᱮᱠᱟ ᱡᱷᱟᱲᱠᱷᱚᱸᱰ ᱨᱮᱭᱟᱜ ᱱᱤᱭᱩᱡᱽ᱾ ᱦᱳᱭ, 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 ᱡᱷᱟᱲᱠᱷᱚᱸᱰ ᱛᱚ ᱨᱮᱭᱟᱜ᱾ ᱡᱷᱟᱲᱠᱷᱚᱸᱰ ᱨᱮᱭᱟᱜ ᱦᱤᱥᱟᱹᱵ ᱛᱮᱢᱟ ᱱᱚᱰᱮ ᱢᱟ ᱵᱤᱦᱟᱨ ᱠᱟᱱᱟ, ᱛᱚ ᱟᱫᱚ ᱡᱷᱟᱲᱠᱷᱚᱸᱰ ᱨᱮᱭᱟᱜ ᱱᱤᱭᱩᱡᱽ ᱫᱚ ᱪᱤᱠᱟᱹᱧ ᱮᱢ ᱠᱮᱭᱟ? ᱡᱚ ᱱᱤᱭᱚᱢ ᱫᱷᱚᱨᱚᱢ ᱠᱟᱱᱟ᱾ ᱟᱫᱚ ᱡᱟᱱᱠᱟᱨᱤ ᱢᱮᱱᱟᱜ ᱛᱟᱵᱮᱱᱟ ᱥᱮ ᱵᱟᱹᱱᱩᱜ ᱛᱟᱵᱮᱱᱟ, ᱱᱤᱭᱟᱹ ᱠᱟᱛᱷᱟ ᱠᱟᱱᱟ᱾ ᱟᱪᱪᱷᱟ, ᱱᱚᱣᱟ ᱵᱟᱨᱮᱛᱮ? ᱦᱳᱭ, ᱦᱳᱭ, ᱦᱳᱭ᱾ ᱛᱚ ᱡᱟᱱᱠᱟᱨᱤ ᱫᱚ ᱡᱚᱦᱟᱨ ᱜᱮ ᱥᱟᱱᱟᱢ ᱠᱚ, ᱱᱤᱭᱟᱹ ANH news Santal ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱵᱤᱨ ᱴᱚᱞᱟ, ᱵᱤᱨ ᱴᱚᱞᱟ ᱢᱚᱭᱫᱟᱱ ᱨᱮ᱾ ᱱᱚᱰᱮ ᱜᱮ ᱟᱭᱢᱟ ᱞᱮᱠᱟᱱ ᱦᱟᱡᱟᱨ ᱥᱚᱝᱠᱷᱟ ᱛᱮ ᱦᱚᱲ ᱠᱚ ᱦᱮᱡ ᱟᱠᱟᱱᱟ᱾ ᱱᱩᱠᱩ ᱠᱚᱜᱮ ᱡᱚ ᱢᱟᱨᱟᱝ ᱵᱩᱨᱩ ᱵᱟᱨᱮᱛᱮ ᱡᱚ ᱡᱷᱟᱲᱠᱷᱚᱸᱰ ᱨᱮ ᱜᱤᱨᱤᱰᱤ ᱡᱮᱞᱟ ᱨᱮ ᱚᱸᱰᱮ ᱡᱚ ᱵᱳᱫᱷ ᱡᱮᱱ ᱡᱚ, ᱦᱮᱸ, ᱡᱮᱱ ᱫᱷᱚᱨᱚᱢ ᱵᱟᱞᱟ ᱡᱚ ᱟᱵᱚᱣᱟᱜ ᱢᱟᱨᱟᱝ ᱵᱩᱨᱩ ᱜᱟᱲ ᱠᱚ ᱦᱟᱢᱮᱴ ᱠᱟᱫᱟ, ᱚᱱᱟ ᱵᱟᱨᱮᱛᱮ ᱠᱩᱪ ᱠᱩᱞᱤ ᱠᱚᱣᱟ᱾ ᱡᱚ ᱱᱤᱭᱟᱹ ᱤᱱᱰᱤᱭᱟ ᱨᱮ ᱟᱹᱰᱤ ᱟᱸᱴ ᱪᱟᱨᱪᱟ ᱢᱮᱱᱟᱜᱼᱟ, ᱵᱚᱞᱮ ᱱᱤᱭᱟᱹ ᱵᱟᱨᱮᱛᱮ ᱠᱩᱪ ᱠᱩᱞᱤ ᱠᱚᱣᱟ᱾ ᱱᱚᱰᱮᱱ ᱠᱚ ᱠᱚᱲᱟ ᱥᱮ ᱱᱚᱰᱮᱱ ᱠᱚ ᱠᱩᱪ ᱵᱷᱤ ᱦᱮᱱᱟᱜ ᱠᱚᱣᱟ, ᱟᱨ ᱱᱚᱛᱮ ᱠᱷᱚᱡ ᱟᱹᱰᱤ ᱠᱚ ᱯᱟᱱᱛᱮ ᱵᱟᱲᱟᱣ ᱠᱟᱱᱟ, ᱱᱩᱠᱩ ᱠᱚᱲᱟ ᱜᱮ ᱠᱩᱞᱤ ᱠᱚᱣᱟ᱾ ᱵᱚᱭᱦᱟ, ᱢᱟᱨᱟᱝ ᱵᱩᱨᱩ ᱛᱮ ᱡᱟᱦᱟᱱᱟᱜ ᱵᱟᱲᱟᱭ ᱜᱮᱭᱟ? ᱢᱟᱨᱟᱝ ᱵᱩᱨᱩ ᱛᱮ? ᱚᱱᱮ ᱚᱸᱰᱮ ᱠᱩᱞᱤ᱾ ᱦᱮᱸ, ᱤᱱᱟᱹ ᱯᱨᱚᱵᱞᱮᱢ ᱠᱟᱱᱟ᱾ ᱦᱟᱹᱱᱤ ᱱᱩᱭ ᱠᱩᱞᱤᱭᱮᱭᱟ, ᱦᱟᱹᱱᱤ ᱠᱩᱞᱤᱭᱮᱭᱟ, ᱱᱩᱭ ᱠᱩᱞᱤᱭᱮᱭᱟ, ᱤᱥᱞᱤᱭᱮ ᱟᱵᱚ ᱦᱚᱲ ᱵᱟᱵᱚᱱ ᱟᱜᱮ ᱵᱚᱱ ᱵᱟᱲᱦᱟᱣ ᱠᱟᱱᱟ᱾ ᱟᱪᱪᱷᱟ, ᱢᱤᱫᱴᱮᱱ ᱢᱟᱨᱟᱝ ᱵᱚᱭᱦᱟ ᱜᱚᱝᱠᱮ, ᱮ ᱜᱚᱝᱠᱮ, ᱦᱟᱯᱮ, ᱦᱟᱯᱮ, ᱚᱱᱛᱮ ᱦᱤᱡᱩᱜ ᱢᱮ, ᱦᱤᱡᱩᱜ ᱢᱮ, ᱚᱱᱛᱮ ᱦᱤᱡᱩᱜ ᱢᱮ᱾ ᱚᱱᱛᱮ ᱱᱟᱥᱮᱧ ᱠᱩᱞᱤ ᱞᱮᱜᱟ ᱞᱮ᱾ ᱢᱟᱨᱟᱝ ᱵᱩᱨᱩ ᱤᱭᱟᱹ ᱠᱟᱱᱟ, ᱦᱤᱡᱩᱜ ᱢᱮ, ᱦᱤᱡᱩᱜ ᱢᱮ᱾ ᱢᱟᱨᱟᱝ ᱵᱩᱨᱩ ᱥᱮᱣᱟ ᱦᱚᱲ ᱠᱟᱱᱟᱭ, ᱞᱮᱠᱤᱱ ᱩᱱᱤ ᱦᱚᱸ ᱵᱚᱛᱚᱨᱚᱜ ᱠᱟᱱᱟ᱾ ᱞᱮᱠᱤᱱ ᱪᱮᱫ ᱮᱢ ᱢᱮᱱᱟ, ᱵᱟᱠᱚ ᱢᱮᱱᱟ ᱟᱵᱚ ᱦᱚᱲ ᱨᱮ ᱥᱤᱠᱥᱤᱛ ᱠᱚᱢ ᱜᱮᱭᱟ ᱵᱚᱱ᱾ ᱫᱮᱞᱟ, आइए थोड़ा सा। वो सब तो और भी नहीं जानता है, वो सब तो और भी नहीं जानता है। ᱟᱨ ᱠᱩᱞᱤᱭᱮᱫ ᱠᱚᱣᱟ ᱦᱟᱸᱜ ᱢᱟᱨᱟᱝ ᱵᱩᱨᱩ ᱵᱟᱨᱮᱛᱮ᱾ ᱟᱪᱪᱷᱟ, उसे जल्दी जल्दी ऐसे मत रखो, सीधा रखो, सीधा रखो। ᱦᱮᱞᱳ ᱜᱚᱢᱠᱮ, ᱡᱚᱦᱟᱨ ᱜᱮ᱾ ᱪᱮᱫ ᱛᱟᱵᱮᱱ ᱧᱩᱛᱩᱢ? ᱞᱟᱹᱭ ᱛᱟᱵᱮᱱ ᱛᱟᱦᱚᱞᱮ᱾ ᱤᱧ ᱫᱚ ᱵᱟᱹᱧ ᱮᱢ ᱫᱟᱲᱮᱭᱟᱜᱼᱟ᱾ ᱚ, ᱵᱟᱲᱟᱭ ᱜᱮᱭᱟᱢ᱾ ᱵᱟᱭ ᱮᱢ, ᱱᱩᱭ ᱦᱚᱸ ᱢᱮᱱᱫᱟ ᱵᱟᱹᱧ ᱮᱢ ᱫᱟᱲᱮᱭᱟᱜᱼᱟ᱾ ᱟᱫᱚ ᱚᱠᱚᱭ ᱠᱚ ᱮᱢ ᱫᱟᱲᱮᱭᱟᱜᱼᱟ ᱱᱤᱭᱟᱹ ᱨᱮᱱᱟᱜ ᱠᱟᱛᱷᱟ? ᱟᱪᱪᱷᱟ, ᱱᱚᱛᱮ ᱟᱨᱦᱚᱸ ᱟᱭᱢᱟ ᱞᱮᱠᱟᱱ ᱦᱚᱲ ᱦᱮᱱᱟᱜ ᱠᱚᱣᱟ, ᱱᱩᱠᱩ ᱠᱩᱞᱤ ᱠᱚᱣᱟ᱾ ᱵᱟᱵᱟ, ᱢᱟᱨᱟᱝ ᱵᱩᱨᱩ ᱵᱟᱨᱮᱛᱮ ᱡᱟᱦᱟᱸᱢ ᱵᱟᱲᱟᱭ ᱜᱮᱭᱟ? ᱵᱟᱹᱧ ᱵᱟᱲᱟᱭᱟ᱾ ᱵᱟᱠᱚ ᱵᱟᱰᱟᱭᱟ᱾ ᱟᱪᱪᱷᱟ, ᱠᱚᱲᱟᱧ ᱠᱩᱞᱤ ᱠᱚᱣᱟ᱾ ᱢᱟᱨᱟᱝ ᱵᱩᱨᱩ ᱵᱟᱨᱮᱛᱮ ᱵᱟᱰᱟᱭ ᱜᱮᱭᱟ ᱯᱮ ᱜᱚᱝᱠᱮ? ᱵᱟᱞᱮ ᱵᱟᱲᱟᱭᱟ᱾ ᱚ ᱦᱚ, ᱵᱟᱠᱚ ᱵᱟᱰᱟᱭᱟ᱾ ᱛᱟ ᱠᱚᱲᱟ ᱦᱮᱸᱫᱟᱭᱟ? ᱫᱟ ᱵᱟᱹᱵᱩ ᱠᱚᱲᱟ, ᱱᱚᱛᱮ ᱦᱤᱡᱩᱜ ᱯᱮ ᱱᱟᱥᱮᱭᱟᱜ, ᱠᱚᱭᱚᱜ ᱢᱮ ᱱᱚᱛᱮ ᱱᱟᱥᱮᱭᱟᱜ᱾ ᱱᱚᱛᱮ᱾ ᱦᱮᱸ ᱜᱚᱢᱠᱮ, ᱚᱱᱛᱮ ᱦᱤᱡᱩᱜ ᱢᱮ᱾ ᱦᱮᱸ᱾ ᱞᱟᱦᱟᱨᱮ ᱩᱯᱨᱩᱢ ᱞᱟᱹᱭ ᱢᱮ ᱟᱵᱮᱱᱟᱜ᱾ ᱟᱪᱪᱷᱟ, ᱤᱧ ᱫᱚ ᱦᱟᱹᱡᱩ ᱴᱩᱰᱩ᱾ ᱚᱠᱟ ᱨᱮᱱ? ᱡᱷᱟᱹᱣᱟᱹ ᱨᱮᱱ᱾ ᱡᱷᱟᱹᱣᱟᱹ ᱨᱮᱱ᱾ ᱛᱚᱵᱮ ᱱᱤᱭᱟᱹ ᱡᱷᱟᱲᱠᱷᱚᱸᱰ ᱨᱮᱱᱟᱜ ᱡᱚ ᱥᱛᱷᱤᱛᱤ ᱢᱮᱱᱟᱜᱼᱟ ᱱᱤᱛᱚᱜ, ᱟᱹᱰᱤ ᱟᱸᱴ ᱵᱷᱟᱭᱨᱟᱞᱚᱜ ᱠᱟᱱᱟ ᱡᱚ ᱢᱟᱨᱟᱝ ᱵᱩᱨᱩ᱾ ᱛᱚ ᱤᱧ ᱫᱚ ᱫᱷᱚᱨᱚᱢ ᱵᱟᱨᱮ ᱛᱮᱫᱚ ᱚᱱᱮ ᱠᱚ ᱢᱮᱱ ᱠᱟᱫᱟ, ᱟᱹᱰᱤ ᱜᱟᱱ ᱫᱷᱚᱨᱚᱢ ᱠᱚ ᱯᱟᱸᱡᱟ ᱟᱠᱟᱫᱟ᱾ ᱟᱫᱚ ᱚᱠᱟᱴᱟᱜ ᱫᱷᱚᱨᱚᱢ ᱨᱮᱭᱟᱜ ᱤᱧ ᱞᱟᱹᱭᱟᱢ ᱠᱮᱭᱟ? ᱵᱟᱝ, ᱵᱟᱝ, ᱵᱳᱫᱷ, ᱡᱮᱱ ᱫᱷᱚᱨᱚᱢ ᱦᱚᱲ ᱫᱚ ᱠᱟᱵᱽᱡᱟ ᱠᱟᱫᱟ ᱠᱚ᱾ ᱦᱮᱸ, ᱡᱚ ᱵᱚᱞᱮ ᱢᱮᱱ ᱜᱟᱲ ᱠᱟᱱᱟ ᱤᱭᱟᱹ ᱢᱟᱨᱟᱝ ᱵᱩᱨᱩᱣᱟᱜ᱾ ᱱᱤᱭᱟᱹ ᱟᱵᱮᱱ ᱡᱟᱱᱠᱟᱨᱤ ᱦᱮᱱᱟᱜ ᱛᱟᱵᱮᱱᱟ ᱥᱮ ᱵᱟᱹᱱᱩᱜ ᱛᱟᱵᱮᱱᱟ ᱱᱤᱭᱟᱹ ᱵᱟᱥ? ᱚᱱᱮ ᱠᱚ ᱢᱮᱱ ᱠᱷᱟᱱ ᱥᱟᱨᱱᱟ ᱫᱷᱚᱨᱚᱢ, ᱱᱚᱣᱟ ᱫᱚᱧ ᱟᱸᱡᱚᱢ ᱠᱟᱫᱟ᱾ ᱱᱚᱣᱟ ᱢᱟᱨᱟᱝ ᱵᱩᱨᱩ ᱫᱷᱚᱨᱚᱢ ᱫᱚ ᱱᱟᱣᱟ ᱛᱮ ᱩᱛᱠᱟᱹᱱᱚᱜ ᱠᱟᱱᱟ, ᱚᱱᱠᱟᱧ ᱟᱹᱭᱠᱟᱹᱣ ᱫᱟ᱾ ᱛᱚ ᱵᱟᱵᱮᱱ ᱵᱟᱲᱟᱭᱟ ᱱᱤᱭᱟᱹ ᱢᱟᱨᱟᱝ ᱵᱩᱨᱩ ᱨᱮᱫᱚ? ᱱᱚᱣᱟ ᱢᱟᱨᱟᱝ ᱵᱩᱨᱩ ᱵᱟᱨᱮ ᱛᱮᱫᱚ ᱤᱧ ᱫᱚ ᱵᱟᱹᱧ ᱵᱟᱲᱟᱭᱟ᱾ ᱦᱮᱸ, ᱥᱟᱨᱱᱟ ᱫᱷᱚᱨᱚᱢ ᱠᱳᱰ ᱚᱱᱟ ᱠᱚ ᱢᱮᱱ ᱞᱮᱠᱟ, ᱡᱮᱥᱮ ᱦᱚᱲ ᱵᱟᱥᱤ ᱨᱮ ᱡᱚ ᱦᱤᱡᱩᱜ ᱠᱟᱱ, ᱛᱚ ᱱᱚᱣᱟ ᱫᱚᱧ ᱞᱟᱹᱭ ᱫᱟᱲᱮᱭᱟᱢᱟ᱾ ᱟᱪᱪᱷᱟ, ᱥᱟᱨᱱᱟ ᱫᱷᱚᱨᱚᱢ ᱵᱟᱨᱮ ᱛᱮ ᱪᱮᱫ ᱵᱮᱱ ᱵᱟᱲᱟᱭᱟ? ᱥᱟᱨᱱᱟ ᱫᱷᱚᱨᱚᱢ ᱵᱟᱨᱮ ᱛᱮ ᱪᱮᱫ ᱵᱮᱱ ᱵᱟᱲᱟᱭᱟ? ᱡᱮᱭᱥᱮ ᱠᱚ ᱢᱮᱱ ᱠᱟᱫᱟ ᱥᱟᱨᱱᱟ ᱫᱷᱚᱨᱚᱢ ᱡᱚ ᱱᱚᱣᱟ ᱟᱵᱚ ᱦᱚᱲ ᱨᱮ ᱥᱮ ᱟᱭᱢᱟ ᱠᱚ ᱦᱩᱭᱩᱜ ᱠᱟᱱᱟ ᱟᱹᱫᱤᱵᱟᱹᱥᱤ᱾ ᱛᱚ ᱟᱹᱫᱤᱵᱟᱹᱥᱤ ᱨᱮ ᱟᱹᱰᱤ ᱜᱟᱱ ᱡᱟᱹᱛ ᱠᱚ ᱦᱤᱡᱩᱜ ᱠᱟᱱᱟ᱾ ᱛᱚ ᱟᱵᱚ ᱫᱚ ᱥᱟᱨᱱᱟ ᱫᱷᱚᱨᱚᱢ ᱠᱳᱰ ᱨᱮ ᱡᱮᱭᱥᱮ ᱟᱹᱫᱤᱵᱟᱹᱥᱤ ᱨᱮ, ᱛᱚ ᱟᱵᱚ ᱫᱚ ᱦᱚᱲ, ᱢᱩᱞ ᱦᱚᱲ ᱠᱟᱱᱟ ᱵᱚᱱ᱾ ᱡᱮᱭᱥᱮ ᱱᱩᱠᱩ ᱢᱮᱱ ᱞᱮᱠᱟ ᱚᱠᱚᱭ ᱫᱚ ᱴᱩᱰᱩ, ᱢᱩᱨᱢᱩ, ᱦᱟᱸᱥᱫᱟ, ᱟᱹᱰᱤ ᱜᱟᱱ᱾ ᱛᱚ ᱱᱚᱣᱟ ᱨᱮ ᱡᱮᱭᱥᱮ ᱚᱱᱮ ᱠᱚ ᱢᱮᱱ ᱠᱟᱫᱟ ᱟᱵᱚ ᱥᱟᱨᱱᱟ ᱫᱷᱚᱨᱚᱢ ᱠᱳᱰ ᱡᱮᱭᱥᱮ ᱠᱚ ᱢᱮᱛᱟᱜᱼᱟ, ᱟᱹᱰᱤ ᱰᱷᱮᱨ ᱦᱚᱲ ᱠᱚ ᱨᱮᱡ ᱠᱟᱜ ᱵᱚᱱᱟ᱾ ᱟᱨ ᱱᱚᱣᱟ ᱨᱮᱫᱚ ᱫᱤᱠᱩ ᱡᱟᱹᱛ ᱟᱹᱰᱤ ᱟᱸᱴ ᱠᱚ ᱞᱟᱦᱟᱣ ᱠᱟᱱᱟ᱾ ᱟᱨ ᱟᱵᱚ ᱫᱚ ᱚᱱᱮ ᱠᱚ ᱢᱮᱱ ᱠᱟᱫᱟ ᱯᱟᱹᱣᱨᱟᱹ ᱦᱟᱺᱰᱤ ᱵᱟᱨᱮᱛᱮ ᱡᱚᱛᱚ ᱦᱚᱲ ᱟᱹᱰᱤ ᱜᱟᱱ ᱵᱚᱱ ᱚᱱᱮ ᱠᱚ ᱢᱮᱱ ᱠᱟᱫᱟ ᱵᱚᱸᱜᱟ ᱵᱩᱨᱩ ᱨᱮᱦᱚᱸ ᱡᱚᱛᱚ ᱪᱤᱡᱽ ᱨᱮ ᱯᱟᱹᱣᱨᱟᱹ ᱦᱟᱺᱰᱤ᱾ ᱛᱚ ᱚᱱᱟ ᱠᱷᱟᱹᱛᱤᱨ ᱛᱮ ᱟᱵᱚ ᱦᱚᱲ ᱫᱚᱵᱚᱱ ᱰᱟᱣᱩᱱ ᱪᱟᱵᱟᱣ ᱠᱟᱱᱟ᱾ ᱡᱮᱭᱥᱮ ᱯᱟᱹᱣᱨᱟᱹ ᱦᱟᱺᱰᱤ ᱚᱠᱚᱭ ᱫᱚ ᱫᱮ ᱢᱟᱹᱨᱤ ᱠᱚ ᱧᱩᱭᱮᱫᱟ᱾ ᱟᱵᱚᱣᱟᱜ ᱥᱚᱢᱟᱡᱽ ᱵᱟᱝ ᱠᱟᱛᱮ ᱨᱮ ᱯᱟᱹᱣᱨᱟᱹ ᱦᱟᱺᱰᱤ ᱯᱤᱪᱷᱟᱹ ᱨᱮᱠᱚ ᱫᱟᱬᱟᱱ ᱠᱟᱱᱟ᱾ ᱟᱫᱚ ᱚᱱᱟ ᱠᱷᱟᱨᱟᱯᱤ᱾ ᱟᱨ ᱡᱮᱭᱥᱮ ᱫᱤᱠᱩ ᱟᱨ ᱦᱚᱲ ᱨᱮᱫᱚ ᱦᱩᱫᱤᱥ ᱫᱚ ᱵᱟᱨᱟᱵᱟᱨᱤ ᱜᱮᱭᱟ ᱛᱚ᱾ ᱛᱚ ᱟᱵᱚ ᱫᱚ ᱯᱟᱹᱣᱨᱟᱹ ᱦᱟᱺᱰᱤ ᱛᱮᱵᱚᱱ ᱰᱟᱣᱩᱱ ᱜᱮᱭᱟ᱾ ᱡᱮᱭᱥᱮ ᱦᱟᱺᱰᱤ ᱯᱟᱹᱣᱨᱟᱹ ᱫᱚ ᱵᱟᱭ ᱢᱮᱱᱫᱟ ᱵᱚᱞᱮ ᱧᱩᱭᱤᱧ ᱢᱮ᱾ ᱟᱨ ᱧᱩᱭ ᱨᱮᱭᱟᱜ ᱞᱤᱢᱤᱴ ᱦᱚᱸ ᱛᱟᱦᱮᱱ ᱠᱟᱱᱟ, ᱠᱤᱱᱛᱩ ᱚᱠᱚᱭ ᱫᱚᱠᱚ ᱠᱨᱚᱥ ᱯᱟᱨᱚᱢ ᱩᱛᱟᱹᱨ ᱮᱫᱟ᱾ ᱟᱨ ᱟᱵᱚ ᱫᱚ ᱚᱱᱟ ᱟᱞᱚ ᱠᱨᱚᱥ ᱞᱟᱜᱟᱜ ᱛᱮ, ᱚᱱᱮ ᱠᱚ ᱢᱮᱱ ᱠᱟᱫᱟ, ᱧᱩᱭ ᱨᱮᱭᱟᱜ ᱢᱤᱫᱴᱮᱱ ᱞᱤᱢᱤᱴ ᱛᱟᱦᱮᱱ ᱠᱟᱱᱟ᱾ ᱟᱢ ᱫᱚᱢ ᱧᱩ ᱛᱟᱵ ᱤᱫᱤ ᱠᱮᱫᱟ ᱥᱟᱱᱟᱢ ᱞᱤᱢᱤᱴ ᱠᱚ᱾ ᱟᱫᱚ ᱚᱠᱟ ᱨᱮᱪᱚ ᱧᱩ ᱵᱩᱞ, ᱚᱱᱮ ᱠᱚ ᱢᱮᱱ ᱠᱟᱫᱟ, ᱯᱟᱜᱽᱞᱟ ᱥᱮᱛᱟ ᱞᱮᱠᱟᱢ ᱫᱟᱬᱟ ᱵᱟᱲᱟᱭ ᱠᱟᱱᱟ᱾ ᱟᱢᱟᱜ ᱥᱚᱢᱟᱡᱽ ᱵᱟᱝ ᱚᱠᱟ ᱨᱮᱛᱟᱢ, ᱯᱚᱨᱤᱵᱟᱨ ᱵᱟᱝ ᱚᱠᱟ ᱨᱮᱛᱟᱢ, ᱪᱤᱞᱤ ᱦᱚᱸ ᱵᱟᱢ ᱫᱤᱥᱟᱹᱭᱮᱫ ᱠᱚᱣᱟ᱾ ᱟᱫᱚ ᱚᱱᱟ ᱠᱚ ᱵᱟᱝ ᱠᱟᱛᱮ, ᱧᱩᱭ ᱫᱚ ᱚᱱᱮ ᱠᱚ ᱢᱮᱱᱟ, ᱵᱟᱦᱟ ᱥᱚᱦᱨᱟᱭ ᱨᱮᱫᱚ ᱡᱚᱛᱚ ᱦᱚᱲ ᱠᱚ ᱧᱩᱭ ᱜᱮᱭᱟ᱾ ᱟᱫᱚ ᱡᱚᱠᱷᱚᱱ ᱟᱢᱟᱜ ᱯᱚᱨᱤᱵᱟᱨ ᱠᱚ ᱧᱩ ᱰᱷᱤᱞᱟᱹᱣ ᱠᱟᱛᱮ ᱚᱱᱠᱟᱢ ᱧᱩᱭ ᱠᱷᱟᱡ ᱫᱚ ᱮᱱᱛᱮ ᱟᱢᱨᱮᱱ ᱯᱚᱨᱤᱵᱟᱨ ᱦᱚᱸᱢ ᱱᱚᱠᱥᱟᱱ ᱠᱮᱫ ᱠᱚᱣᱟ, ᱠᱷᱩᱫ ᱦᱚᱸᱢ ᱱᱚᱠᱥᱟᱱ ᱟᱠᱟᱫᱟ᱾ ᱟᱫᱚ ᱱᱚᱝᱠᱟ ᱫᱚ ᱵᱟᱝ ᱦᱳᱱᱟ ᱪᱟᱦᱤᱭᱮ᱾ ᱟᱨ ᱚᱱᱮ ᱠᱚ ᱢᱮᱱ ᱞᱮᱠᱟ, ᱡᱮᱥᱮ ᱟᱵᱚ ᱱᱤᱛᱚᱜ ᱠᱩᱞᱤ ᱠᱷᱟᱱ ᱢᱟᱨᱟᱝ ᱵᱩᱨᱩ, ᱛᱚ ᱢᱟᱨᱟᱝ ᱵᱩᱨᱩ ᱫᱚ ᱤᱧ ᱫᱚ ᱵᱟᱹᱧ ᱵᱟᱲᱟᱭ ᱠᱚᱣᱟ, ᱪᱮᱫᱟᱜ ᱥᱮ ᱱᱟᱣᱟ ᱚᱠᱛᱮ ᱞᱮᱠᱟᱧ ᱟᱹᱭᱠᱟᱹᱣ ᱮᱫᱟ᱾ ᱟᱨ ᱱᱚᱣᱟ ᱟᱹᱫᱤᱵᱟᱹᱥᱤ ᱦᱚᱲ ᱡᱟᱹᱛ ᱨᱮᱫᱚ ᱤᱧ ᱫᱚ ᱵᱷᱟᱜᱮ ᱴᱷᱤᱠ ᱤᱧ ᱵᱟᱲᱟᱭᱟ ᱵᱚᱞᱮ᱾ ᱢᱟᱨᱟᱝ ᱵᱩᱨᱩ ᱫᱚ ᱟᱭᱢᱟ ᱫᱤᱱ ᱠᱷᱚᱱ ᱜᱮ ᱜᱚᱢᱠᱮ ᱢᱮᱱᱟᱜᱼᱟ᱾ ᱛᱚ ᱱᱚᱣᱟ ᱵᱟᱨᱮᱛᱮ ᱤᱧ ᱫᱚ ᱱᱤᱭᱩ ᱜᱤᱧ ᱟᱸᱡᱚᱢ ᱠᱮᱫ ᱛᱮ ᱚᱱᱟᱛᱮᱧ ᱢᱮᱛᱟᱢ ᱠᱟᱱᱟ, ᱢᱟᱨᱟᱝ ᱵᱩᱨᱩ ᱵᱟᱨᱮ ᱛᱮᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱪᱪᱷᱟ᱾ ᱦᱮᱸ, ᱞᱮᱠᱤᱱ ᱱᱚᱣᱟ ᱦᱩᱭ ᱠᱟᱱᱟ, ᱠᱤᱱᱛᱩ ᱟᱹᱰᱤ ᱜᱟᱱ ᱦᱚᱲ ᱵᱚᱱ ᱟᱹᱰᱤ ᱰᱷᱮᱨ ᱫᱤᱠᱩᱣᱟᱜ ᱫᱷᱚᱨᱚᱢ ᱵᱚᱱ ᱯᱟᱸᱡᱟᱭᱮᱫᱟ᱾ ᱚᱠᱚᱭ ᱫᱚ ᱚᱱᱮ ᱠᱚ ᱢᱮᱱ ᱠᱮᱫᱟ ᱠᱨᱤᱥᱪᱟᱱ ᱨᱮ, ᱚᱠᱚᱭ ᱫᱚ ᱟᱢᱮᱢ ᱞᱟᱹᱭ ᱠᱮᱫ ᱡᱮᱥᱮ ᱢᱟᱨᱟᱝ ᱵᱩᱨᱩ ᱨᱮ, ᱚᱠᱚᱭ ᱪᱮᱫ ᱠᱚ ᱵᱩᱨᱩ ᱠᱚ ᱯᱟᱸᱡᱟᱭᱮᱫᱟ᱾ ᱟᱨ ᱟᱵᱚᱣᱟᱜ ᱡᱮ ᱱᱤᱭᱚᱢ ᱫᱷᱚᱨᱚᱢ, ᱚᱱᱮ ᱠᱚ ᱢᱮᱱᱟ ᱡᱟᱦᱮᱨ ᱜᱟᱲ ᱨᱮᱭᱟᱜ ᱯᱩᱡᱟᱹ ᱛᱟᱵᱚᱱ, ᱛᱚ ᱚᱱᱟ ᱠᱚ ᱵᱟᱝ ᱠᱟᱛᱮ ᱮᱴᱟᱜ ᱮᱴᱟᱜ ᱫᱷᱚᱨᱚᱢ ᱠᱚ ᱟᱯᱱᱟᱨ ᱮᱫᱟ᱾ ᱚᱱᱮ ᱠᱚ ᱢᱮᱱ ᱠᱟᱫᱟ ᱟᱯᱱᱟᱨᱟᱜ ᱥᱩᱠ ᱞᱟᱜᱟᱜ ᱛᱮ ᱦᱚᱲ, ᱟᱨ ᱵᱟᱝᱠᱷᱟᱡ ᱫᱚ ᱮᱱᱛᱮ ᱚᱱᱮ ᱠᱚ ᱢᱮᱱ ᱠᱟᱫᱟ ᱢᱟᱱᱟᱣ ᱠᱷᱟᱡ ᱫᱚ ᱢᱤᱫᱴᱮᱱ ᱜᱮ, ᱟᱨ ᱵᱟᱝᱠᱷᱟᱡ ᱫᱚ ᱟᱭᱢᱟ ᱰᱷᱮᱨ᱾ ᱟᱭᱢᱟ ᱜᱮ᱾ ᱟᱹᱰᱤ ᱱᱟᱯᱟᱭ ᱠᱟᱛᱷᱟ ᱡᱚ ᱵᱚᱞᱮ ᱱᱩᱭ ᱜᱚᱢᱠᱮᱭ ᱵᱟᱲᱟᱭᱟ ᱵᱚᱞᱮ᱾ ᱦᱮᱸ᱾ ᱛᱚ ᱤᱧ ᱫᱚ ᱱᱟᱣᱟ ᱪᱮᱱᱮᱞ ᱠᱟᱱ ᱛᱤᱧᱟᱹ ᱵᱤᱦᱟᱨ, ᱚᱱᱮ ᱠᱚ ᱢᱮᱱ ᱠᱟᱫᱟ᱾ ᱦᱤᱲᱤᱧ ᱠᱟᱫᱟ ᱛᱟᱦᱮᱸᱫ ᱵᱚᱞᱮ, ᱠᱩᱞᱤᱧ ᱢᱮᱱ ᱞᱮᱫᱟ᱾ ᱟᱪᱪᱷᱟ, ᱦᱮᱸ, ᱞᱟᱹᱭ ᱛᱟᱵᱮᱱ, ᱟᱵᱮᱱᱟᱜ ᱢᱩᱸ ᱛᱮᱜᱮ, ᱢᱚᱪᱟ ᱛᱮᱜᱮ ᱞᱟᱹᱭ ᱵᱮᱱ᱾ ᱟᱪᱪᱷᱟ, ᱥᱢᱟᱨᱴ ᱥᱟᱱᱛᱟᱞ ᱯᱟᱨᱜᱟᱱᱟ ᱚᱯᱷᱤᱥᱤᱭᱟᱞ᱾ ᱦᱮᱸ᱾ ᱱᱚᱣᱟ ᱫᱚ ᱱᱤᱭᱩ ᱪᱮᱱᱮᱞ ᱠᱟᱱ ᱛᱤᱧᱟᱹ᱾ ᱤᱧ ᱫᱚ ᱱᱟᱣᱟ ᱱᱟᱣᱟ ᱚᱱᱮ ᱠᱚ ᱢᱮᱱ ᱞᱮᱠᱟ ᱥᱟᱱᱛᱟᱞᱤ ᱵᱷᱤᱰᱤᱭᱳ, ᱚᱰᱤᱭᱳᱧ ᱵᱮᱱᱟᱣ ᱫᱟᱹᱧ, ᱰᱟᱞᱟᱣ ᱫᱟᱲᱟᱭᱮᱫᱟ᱾ ᱤᱧ ᱜᱮ ᱚᱱᱟ ᱨᱮᱱ ᱯᱨᱚᱰᱭᱩᱥᱟᱨ ᱫᱚ ᱦᱟᱹᱧᱡᱩ ᱴᱩᱰᱩ᱾ ᱟᱵᱮᱱ ᱜᱮ ᱚᱱᱟ ᱨᱮᱱ ᱮᱠᱴᱟᱨ? ᱦᱮᱸ, ᱮᱠᱴᱟᱨ ᱫᱚ ᱟᱹᱞᱤᱧ ᱜᱮ, ᱟᱫᱚ ᱰᱟᱭᱨᱮᱠᱴᱚᱨ ᱫᱚ ᱯᱭᱟᱨᱮ ᱢᱳᱦᱚᱱ ᱡᱤ ᱠᱚ ᱢᱮᱛᱟᱭᱟ, ᱟᱨ ᱞᱟᱹᱨᱤᱥ ᱫᱚᱭ ᱥᱤᱵᱟ ᱦᱟᱸᱥᱫᱟ ᱠᱟᱱ ᱛᱤᱧᱟᱹ᱾ ᱪᱚᱞᱚ, ᱟᱹᱰᱤ ᱵᱟᱹᱲᱤᱭᱟᱹ ᱠᱟᱛᱷᱟ᱾ ᱢᱤᱫᱴᱮᱱ ᱠᱟᱫᱟᱢ, ᱢᱤᱫᱴᱮᱱ, ᱪᱮᱫ ᱫᱤᱥᱚᱢ ᱞᱟᱹᱭ ᱞᱮᱫ? ᱪᱮᱫ ᱪᱮᱱᱮᱞ? ᱥᱢᱟᱨᱴ ᱥᱟᱱᱛᱟᱞ ᱯᱟᱨᱜᱟᱱᱟ᱾ ᱥᱢᱟᱨᱴ ᱥᱟᱱᱛᱟᱞ ᱯᱟᱨᱜᱟᱱᱟ, ᱱᱤᱭᱟᱹ ᱯᱮ ᱧᱮᱞ ᱟᱸᱡᱚᱢ ᱜᱮᱭᱟ, ᱯᱮ ᱧᱮᱞ ᱵᱟᱲᱟ ᱟᱠᱟᱫ ᱜᱮᱭᱟ᱾ ᱱᱩᱭ ᱦᱚᱸ ᱡᱟᱦᱟᱱᱟᱜ ᱜᱚᱲᱚᱣᱟᱭ ᱯᱮ, ᱴᱷᱤᱠ ᱜᱮᱭᱟ᱾ ᱟᱨ ᱡᱚ ᱠᱟᱛᱷᱟᱭ ᱨᱚᱲ ᱠᱮᱫᱟ, ᱟᱹᱰᱤ ᱵᱟᱹᱲᱤᱡ ᱵᱟᱹᱲᱤᱡ ᱠᱟᱛᱷᱟᱭ ᱨᱚᱲ ᱠᱮᱫᱟ᱾ ᱡᱮᱞᱟ ᱟᱨᱦᱚᱸ ᱠᱩᱞᱤ ᱠᱚᱣᱟ, ᱟᱨ ᱛᱷᱚᱲᱟ ᱥᱟ᱾ ᱟᱨ ᱧᱮᱞ ᱠᱚᱣᱟ ᱱᱚᱛᱮᱱ ᱠᱚ ᱡᱚ ᱵᱤ ᱦᱮᱱᱟᱜ ᱠᱚᱣᱟ, ᱱᱤᱭᱟᱹ ᱢᱟᱨᱟᱝ ᱵᱩᱨᱩ ᱵᱟᱨᱮᱛᱮ ᱠᱩᱞᱤ ᱠᱚᱣᱟ᱾ ᱡᱚ ᱠᱚ ᱟᱵᱚ ᱥᱟᱱᱛᱟᱲ ᱦᱚᱯᱚᱱ ᱠᱚ ᱨᱮᱡ ᱦᱚᱪᱚ ᱟᱠᱟᱱ ᱡᱷᱟᱲᱠᱷᱚᱸᱰ ᱨᱮ, ᱟᱫᱚ ᱠᱚ ᱡᱟᱱᱠᱟᱨᱤ ᱢᱮᱱᱟᱜ ᱛᱟᱠᱚᱣᱟ ᱥᱮ ᱵᱟᱝ ᱵᱤᱦᱟᱨ ᱫᱤᱥᱚᱢ ᱨᱮ? ᱜᱚᱢᱠᱮ, ᱡᱚᱦᱟᱨ ᱜᱮ᱾ ᱪᱮᱫ ᱧᱩᱛᱩᱢ ᱠᱟᱱ ᱛᱟᱵᱮᱱᱟ ᱟᱵᱮᱱᱟᱜ? ᱨᱚᱢᱮᱥ ᱢᱩᱨᱢᱩ᱾ ᱵᱟᱲᱟᱭ ᱜᱮᱭᱟᱵᱮᱱ ᱢᱟᱨᱟᱝ ᱵᱩᱨᱩ ᱵᱟᱨᱮᱛᱮ, ᱡᱚ ᱠᱚ ᱨᱮᱡ ᱦᱚᱪᱚ ᱟᱠᱟᱱ ᱡᱷᱟᱲᱠᱷᱚᱸᱰ ᱨᱮ? ᱵᱟᱝ, ᱚᱱᱟ ᱫᱚ ᱵᱟᱹᱧ ᱵᱟᱲᱟᱭᱟ᱾ ᱠᱚ ᱵᱟᱲᱟᱭᱟ? ᱚᱠᱚᱭᱴᱟᱜ ᱠᱚ ᱵᱟᱲᱟᱭᱟ? ᱟᱪᱪᱷᱟ, ᱩᱭ ᱢᱤᱫᱴᱮᱱ᱾ ᱫᱟ ᱜᱚᱢᱠᱮ, ᱚᱸᱰᱮ ᱵᱮᱨᱮᱫ, ᱵᱮᱨᱮᱫ, ᱵᱮᱨᱮᱫ ᱵᱮᱱ, ᱵᱮᱨᱮᱫ ᱵᱮᱱ, ᱵᱮᱨᱮᱫ ᱵᱮᱱ᱾ ᱟᱪᱪᱷᱟ, ᱤᱧ ᱜᱤᱧ ᱫᱩᱲᱩᱵᱚᱜ ᱠᱟᱱᱟ, ᱵᱮᱨᱮᱫ ᱢᱮ᱾ ᱟᱪᱪᱷᱟ ᱜᱚᱢᱠᱮ, ᱢᱟᱨᱟᱝ ᱵᱩᱨᱩ ᱛᱮ ᱡᱟᱦᱟᱱᱟᱜ ᱮᱢ ᱵᱟᱲᱟᱭ ᱜᱮᱭᱟ? ᱡᱷᱟᱲᱠᱷᱚᱸᱰ ᱫᱤᱥᱚᱢ ᱨᱮᱠᱚ ᱨᱮᱡ ᱦᱚᱪᱚ ᱟᱠᱟᱱ ᱡᱮᱱ ᱫᱷᱚᱨᱚᱢ ᱵᱟᱞᱟ ᱠᱚ ᱨᱮᱡ ᱟᱠᱟᱫ ᱵᱚᱱ᱾ ᱵᱟᱲᱟᱭ ᱫᱚ ᱵᱟᱲᱟᱭ ᱜᱮ ᱛᱷᱚᱲᱟ᱾ ᱱᱟᱥᱮ ᱦᱤᱡᱩᱜ ᱢᱮ, ᱵᱮᱨᱮᱫ ᱢᱮ ᱱᱟᱛᱮ, ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱵᱟᱰᱟᱭ ᱜᱮᱭᱟᱭ, ᱞᱮᱠᱤᱱ ᱠᱮᱢᱨᱟ ᱞᱟᱦᱟᱨᱮ ᱦᱤᱡᱩᱜ ᱮ ᱵᱚᱛᱚᱨᱚᱜ ᱠᱟᱱᱟ᱾ ᱢᱮᱱ ᱯᱨᱚᱵᱞᱮᱢ ᱱᱤᱭᱟᱹ ᱟᱵᱚ ᱦᱚᱲ ᱨᱮ ᱠᱟᱱᱟ, ᱡᱚ ᱵᱚᱞᱮ ᱥᱚᱵ ᱠᱩᱪ ᱡᱟᱱᱛᱮ ᱦᱩᱭᱮ ᱵᱷᱤ ᱵᱚᱞᱮ ᱠᱮᱢᱨᱟ ᱞᱟᱦᱟᱨᱮ ᱵᱚᱛᱚᱨᱚᱜ ᱠᱟᱱᱟ ᱠᱚ, ᱤᱥᱞᱤᱭᱮ ᱟᱵᱚ ᱦᱚᱲ ᱛᱟᱭᱱᱚᱢ ᱦᱮᱱᱟᱜ ᱵᱚᱱᱟ᱾ ᱥᱟᱹᱦᱤ ᱠᱟᱛᱷᱟ ᱫᱚ ᱱᱤᱭᱟᱹ ᱠᱟᱱᱟ, ᱵᱚᱞᱮ ᱵᱟᱨᱦᱮ ᱛᱮᱫᱚ ᱵᱟᱭ ᱢᱮᱱᱫᱟ, ᱵᱟᱥ ᱚᱲᱟᱜ ᱨᱮᱜᱮ ᱛᱟᱦᱮᱱᱟ ᱟᱨ ᱚᱲᱟᱜ ᱨᱮᱱᱟᱜ ᱮ ᱠᱟᱹᱢᱤᱭᱟ, ᱟᱨ ᱩᱥᱠᱮ ᱟᱞᱟᱣᱟ ᱡᱟᱦᱟᱱᱟᱜ ᱵᱟᱭ ᱪᱮᱠᱟ ᱫᱟᱲᱮᱭᱟᱜᱼᱟ᱾ ᱜᱚᱢᱠᱮ ᱡᱚᱦᱟᱨ ᱜᱮ᱾ ᱡᱟᱦᱟᱱᱟᱜ ᱢᱟᱨᱟᱝ ᱵᱩᱨᱩ ᱵᱟᱨᱮ ᱛᱮ ᱵᱟᱲᱟᱭ ᱜᱮᱭᱟ ᱡᱮ ᱡᱷᱟᱲᱠᱷᱚᱸᱰ ᱨᱮ ᱡᱮ ᱦᱩᱭᱩᱜ ᱠᱟᱱ, ᱡᱮ ᱠᱚ ᱨᱮᱡ ᱦᱚᱪᱚ ᱠᱟᱱᱟ ᱟᱵᱚ ᱦᱚᱲ ᱥᱟᱱᱛᱟᱞ? ᱛᱷᱚᱲᱟ ᱵᱚᱦᱩᱛ ᱤᱧ ᱵᱟᱲᱟᱭ ᱜᱮᱭᱟ᱾ ᱦᱮᱸ, ᱡᱟᱦᱟᱱᱟᱜ ᱵᱮᱱ ᱵᱟᱲᱟᱭ ᱠᱷᱟᱡ ᱞᱟᱹᱭ ᱵᱮᱱ, ᱥᱮ ᱩᱱᱟᱹᱜ ᱡᱟᱱᱠᱟᱨᱤ ᱵᱟᱹᱱᱩᱜᱼᱟ? ᱵᱚᱞᱮ ᱡᱟᱱᱠᱟᱨᱤ ᱫᱚ ᱛᱷᱚᱲᱟ ᱵᱚᱦᱩᱛ ᱢᱮᱱᱟᱜ ᱜᱮᱭᱟ, ᱟᱫᱚ ᱱᱤᱛᱚᱜ ᱛᱷᱚᱲᱟ ᱜᱟᱱ ᱥᱚᱢᱚᱭ ᱵᱚᱞᱮ᱾ ᱟᱪᱪᱷᱟ, ᱴᱷᱤᱠ, ᱴᱷᱤᱠ, ᱴᱷᱤᱠ᱾ ᱟᱨ ᱠᱩᱪ ᱦᱚᱲᱟᱜ ᱡᱟᱱᱠᱟᱨᱤ ᱢᱮᱱᱟᱜ ᱜᱮᱭᱟ, ᱟᱫᱚ ᱚᱠᱟ ᱠᱚᱫᱚ ᱵᱤᱡᱤ ᱠᱚ ᱦᱮᱱᱟᱜ ᱠᱚᱣᱟ, ᱚᱱᱟ ᱤᱭᱟᱹᱛᱮ ᱠᱟᱹᱢᱤ ᱢᱮᱱᱟᱜ ᱛᱟᱠᱚᱣᱟ, ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱫᱮᱞᱟ ᱤᱱᱟᱹᱜ ᱠᱚᱜᱮ᱾ ᱟᱨ ᱟᱭᱢᱟ ᱠᱚ ᱠᱩᱞᱤ ᱠᱮᱫ ᱠᱚᱣᱟ, ᱞᱮᱠᱤᱱ ᱵᱟᱠᱚ ᱞᱟᱹᱭ ᱫᱟᱲᱮᱭᱟᱫᱟ᱾ ᱡᱚᱛᱚ ᱡᱟᱱᱠᱟᱨᱤ ᱢᱮᱱᱟᱜᱼᱟ, ᱞᱮᱠᱤᱱ ᱦᱟᱞᱟᱠᱤ ᱵᱚᱛᱚᱨᱚᱜ ᱠᱟᱱᱟ ᱠᱚ, ᱤᱥᱞᱤᱭᱮ ᱠᱚ ᱵᱚᱛᱚᱨᱚᱜ ᱠᱟᱱᱟ ᱡᱮ ᱵᱚᱞᱮ ᱠᱮᱢᱨᱟ ᱞᱟᱦᱟᱨᱮ ᱪᱮᱫ ᱤᱧ ᱨᱚᱲ ᱵᱟᱹᱲᱤᱡᱟ, ᱪᱮᱫ ᱤᱧ ᱵᱟᱹᱲᱤᱡᱟ, ᱱᱤᱭᱟᱹ ᱠᱚ ᱵᱚᱛᱚᱨᱚᱜ ᱠᱟᱱᱟ᱾ ᱢᱟ ᱛᱚᱵᱮ ᱱᱤᱭᱟᱹ ANH news Santal news, ANH news channel support ᱟᱯᱮ ᱟᱨ ᱟᱜᱮ ᱵᱟᱲᱦᱟᱣ ᱛᱟᱵᱚᱱ ᱯᱮ᱾ ᱱᱤᱝᱠᱟ ᱢᱚᱡᱽ ᱢᱚᱡᱽ ᱠᱟᱛᱷᱟ ᱟᱯᱮ ᱠᱚ ᱛᱟᱞᱟᱨᱤᱧ ᱫᱚᱦᱚᱭᱟ᱾ ᱢᱟ ᱛᱚᱵᱮ ᱧᱟᱯᱟᱢᱚᱜ ᱮᱴᱟᱜ ᱵᱷᱤᱰᱤᱭᱳ ᱨᱮ᱾ ᱡᱚᱛᱚ ᱠᱚ ᱥᱟᱹᱜᱩᱱ ᱡᱚᱦᱟᱨ᱾